ᱨᱟᱦᱟ ᱟᱲᱟᱝ ᱟ ᱛᱮ ᱟᱹᱭᱩᱨ ᱠᱟᱛᱮ ᱠᱮᱪᱮᱫ ᱟᱲᱟᱝ ᱠᱚᱵᱚᱱ ᱟᱲᱟᱝ ᱠᱚᱣᱟ ᱟᱨ ᱚᱱᱟ ᱟᱲᱟᱝ ᱛᱮ ᱟᱹᱲᱟᱹ ᱠᱚᱵᱚᱱ ᱜᱟᱵᱟᱱ ᱠᱚᱣᱟ᱾ ᱱᱚᱣᱟ ᱫᱚ ᱨᱟᱦᱟ ᱟᱲᱟᱝ ᱟ ᱛᱮ ᱟᱹᱭᱩᱨ ᱛᱮᱭᱟᱜ ᱟᱲᱟᱝ ᱠᱟᱱᱟ, ᱦᱮᱸ, ᱟᱹᱭᱩᱨ ᱛᱮᱭᱟᱜ᱾ ᱨᱟᱦᱟ ᱟᱲᱟᱝ ᱟ ᱛᱮ ᱟᱹᱭᱩᱨ ᱠᱟᱛᱮ ᱠᱮᱪᱮᱫ ᱟᱲᱟᱝ ᱠᱚᱵᱚᱱ ᱟᱲᱟᱝ ᱠᱚᱣᱟ᱾ ᱨᱟᱦᱟ ᱟᱲᱟᱝ ᱟ ᱛᱮ ᱟᱹᱭᱩᱨ ᱠᱟᱛᱮ ᱠᱮᱪᱮᱫ ᱟᱲᱟᱝ ᱠᱚᱵᱚᱱ ᱟᱲᱟᱝ ᱠᱚᱣᱟ ᱟᱨ ᱚᱱᱟ ᱟᱲᱟᱝ ᱛᱮ ᱟᱹᱲᱟᱹ ᱠᱚᱵᱚᱱ ᱵᱮᱱᱟᱣ ᱠᱚᱣᱟ᱾ ᱚᱱᱟ ᱟᱲᱟᱝ ᱛᱮ ᱟᱹᱲᱟᱹ ᱠᱚᱵᱚᱱ ᱵᱮᱱᱟᱣ ᱠᱚᱣᱟ᱾ ᱟᱪᱪᱷᱟ, ᱞᱟᱹᱭ ᱛᱟᱢ ᱯᱮ᱾ ᱟᱠ ᱟᱡ ᱟᱢ ᱟᱣ᱾ ᱟᱠ ᱟᱡ ᱟᱢ ᱟᱣ᱾ ᱟᱥ ᱟᱦ ᱟᱧ ᱟᱨ᱾ ᱟᱥ ᱟᱦ ᱟᱧ ᱟᱨ᱾ ᱟᱪ ᱟᱫ ᱟᱲ ᱟᱭ᱾ ᱟᱪ ᱟᱫ ᱟᱲ ᱟᱭ᱾ ᱟᱯ ᱟᱰ ᱟᱱ ᱟᱲ᱾ ᱟᱯ ᱟᱰ ᱟᱱ ᱟᱲ᱾ ᱟᱴ ᱟᱯ ᱟᱣ ᱟᱦ᱾ ᱟᱴ ᱟᱯ ᱟᱣ ᱟᱦ᱾ ᱟᱴ ᱟᱯ ᱟᱣ ᱟᱦ᱾ ᱟᱴ ᱟᱯ ᱟᱣ ᱟᱦ᱾ ᱟᱛ ᱟᱜ ᱟᱝ ᱟᱞ᱾ ᱱᱚᱝᱠᱟ ᱠᱚ ᱟᱲᱟᱝᱚᱜᱼᱟ, ᱦᱮᱸ? ᱤᱱᱟᱹ ᱯᱚᱨᱮ ᱠᱚ ᱜᱟᱵᱟᱱ ᱟᱹᱲᱟᱹ ᱠᱚᱵᱚᱱ ᱵᱮᱱᱟᱣ ᱠᱚᱣᱟ᱾ ᱟ ᱟᱨ, ᱟ ᱟᱲ, ᱟᱨᱟᱲ, ᱟ ᱟᱲ, ᱟ ᱟ, ᱟᱲᱟ, ᱟ ᱟᱱ, ᱟ ᱟᱜ, ᱟᱱᱟᱜ, ᱟ ᱟᱡ, ᱟ ᱟ, ᱟᱡᱟ, ᱟ ᱟᱢ, ᱟ ᱟ, ᱟᱢᱟ, ᱟᱡᱟᱜ ᱡᱟᱜ ᱡᱟ᱾ ᱡᱟ ᱫᱚ ᱪᱮᱫ ᱠᱟᱱᱟ? ᱨᱚᱲ ᱨᱮᱱᱟᱜ ᱡᱟᱝ᱾ ᱴᱷᱤᱠ ᱴᱷᱤᱠ ᱞᱟᱹᱭ ᱯᱮ, ᱡᱳᱨ ᱞᱟᱹᱭ ᱯᱮ᱾ ᱨᱚᱲ ᱨᱮᱱᱟᱜ ᱡᱟᱝ᱾ ᱤᱱᱟᱹ ᱡᱟ ᱠᱷᱚᱱ ᱜᱮ ᱪᱮᱫ ᱵᱮᱱᱟᱣ ᱮᱱᱟ? ᱡᱟᱜ ᱵᱮᱱᱟᱣ ᱮᱱᱟ᱾ ᱡᱟᱜ ᱟᱹᱲᱟᱹ, ᱱᱚᱣᱟ ᱦᱚᱸ ᱟᱹᱲᱟᱹ ᱠᱟᱱᱟ᱾ ᱡᱟ ᱦᱚᱸ ᱟᱹᱲᱟᱹ ᱠᱟᱱᱟ᱾ ᱡᱟ ᱨᱮᱜᱮ ᱱᱚᱰᱮ ᱟᱜ ᱵᱚ ᱞᱟᱜᱟᱣ ᱮᱫᱟ, ᱡᱟᱜ ᱦᱩᱭᱱᱟ, ᱚᱱᱟ ᱦᱚᱸ ᱟᱹᱲᱟᱹ ᱠᱟᱱᱟ᱾ ᱟᱨ ᱡᱟᱜ ᱨᱮᱜᱮ ᱟᱨᱚ ᱟ ᱢᱟᱲᱟᱝ ᱨᱮ ᱟᱹᱲᱟᱹ ᱟᱜᱟᱛ ᱵᱚᱱ ᱞᱟᱜᱟᱣ ᱮᱫᱟ, ᱮᱱᱠᱷᱟᱱ ᱟᱡᱟᱜ ᱦᱩᱭᱱᱟ᱾ ᱮᱱᱠᱷᱟᱱ ᱟᱹᱲᱟᱹ ᱠᱚ ᱢᱟᱨᱟᱝ ᱤᱫᱤᱜ ᱠᱟᱱᱟ ᱥᱮ᱾ ᱡᱟ ᱠᱷᱚᱱ ᱢᱤᱫᱴᱟᱝ ᱟᱹᱲᱟᱹ ᱵᱮᱱᱟᱣ ᱮᱱᱟ, ᱡᱟ ᱠᱷᱚᱱ ᱡᱟᱜ ᱮᱱᱟ ᱢᱤᱫᱴᱟᱝ ᱟᱹᱲᱟᱹ ᱵᱮᱱᱟᱣ ᱮᱱᱟ, ᱟᱨᱚ ᱚᱱᱟ ᱠᱷᱚᱱ ᱟᱨᱚ ᱵᱮᱱᱟᱣ ᱮᱱᱟ ᱟᱡᱟᱜ᱾ ᱟᱢᱟᱜ, ᱢᱟᱜ, ᱢᱟ᱾ ᱟᱢᱟᱜ, ᱢᱟᱜ, ᱢᱟ᱾ ᱢᱟ ᱢᱤᱫᱴᱟᱝ ᱟᱹᱲᱟᱹ ᱠᱟᱱᱟ, ᱦᱮᱸ? ᱤᱱᱟᱹ ᱯᱚᱨᱮ ᱢᱟᱜ ᱟᱨᱚ ᱢᱤᱫᱴᱟᱝ ᱟᱹᱲᱟᱹ ᱵᱮᱱᱟᱣ ᱮᱱᱟ᱾ ᱟᱜ ᱵᱚ ᱞᱟᱜᱟᱣ ᱮᱱ ᱠᱷᱟᱱ ᱜᱮ ᱢᱟᱜ ᱦᱩᱭᱱᱟ᱾ ᱟᱨᱚ ᱢᱟᱜ ᱨᱮᱜᱮ ᱟᱹᱲᱟᱹ ᱟᱜᱟᱛ ᱵᱚᱱ ᱞᱟᱜᱟᱣᱟᱜ ᱠᱷᱟᱱ ᱜᱮ ᱟᱢᱟᱜ ᱟᱹᱲᱟᱹ ᱦᱩᱭᱱᱟ᱾ ᱦᱮᱸ? ᱚᱱᱠᱟᱛᱮ ᱟᱹᱲᱟᱹ ᱠᱚ ᱢᱟᱨᱟᱝ ᱤᱫᱤᱜᱼᱟ ᱟᱨ ᱚᱞ ᱠᱚᱨᱮ ᱦᱚᱸ ᱵᱟᱭ ᱦᱩᱲᱟᱹᱜᱚᱜᱼᱟ᱾ ᱢᱤᱫᱴᱟᱝ ᱢᱤᱫᱴᱟᱝ ᱨᱮᱱᱟᱜ ᱡᱚᱛᱚ ᱠᱟᱛᱷᱟ ᱠᱚᱨᱮᱱᱟᱜ ᱡᱚᱛᱷᱟᱛ ᱚᱞ ᱥᱮ ᱴᱷᱤᱠ ᱚᱞ ᱛᱟᱦᱮᱱᱟ, ᱵᱟᱭ ᱦᱩᱲᱟᱹᱜᱚᱜᱼᱟ, ᱢᱤᱫᱴᱟᱝ ᱦᱚᱸ ᱟᱹᱲᱟᱹ ᱵᱟᱭ ᱦᱩᱲᱟᱹᱜᱚᱜᱼᱟ᱾ ᱦᱮᱸ, ᱤᱱᱟᱹ ᱯᱚᱨᱮ ᱱᱤᱛᱚᱜ ᱫᱚ ᱠᱮᱪᱮᱫ ᱟᱲᱟᱝ ᱠᱚ, ᱨᱟᱦᱟ ᱟᱲᱟᱝ ᱟ ᱛᱮ ᱜᱟᱵᱟᱱ ᱠᱟᱛᱮ ᱵᱚᱱ ᱟᱲᱟᱝ ᱠᱚᱣᱟ ᱟᱨ ᱚᱱᱟ ᱟᱲᱟᱝ ᱠᱚᱛᱮ ᱟᱹᱲᱟᱹ ᱠᱚᱵᱚᱱ ᱟᱨᱚ ᱵᱚᱱ ᱜᱟᱵᱟᱱ ᱠᱚᱣᱟ᱾ ᱮᱱᱠᱷᱟᱱ ᱛᱟ ᱜᱟ ᱟᱝ ᱞᱟ᱾ ᱛᱟ ᱜᱟ ᱟᱝ ᱞᱟ᱾ ᱠᱟ ᱡᱟ ᱢᱟ ᱣᱟ᱾ ᱠᱟ ᱡᱟ ᱢᱟ ᱣᱟ᱾ ᱥᱟ ᱦᱟ ᱧᱟ ᱨᱟ᱾ ᱥᱟ ᱦᱟ ᱧᱟ ᱨᱟ᱾ ᱪᱟ ᱫᱟ ᱲᱟ ᱭᱟ᱾ ᱪᱟ ᱫᱟ ᱲᱟ ᱭᱟ᱾ ᱯᱟ ᱰᱟ ᱱᱟ ᱲᱟ᱾ ᱯᱟ ᱰᱟ ᱱᱟ ᱲᱟ᱾ ᱴᱟ ᱵᱟ ᱣᱟ ᱦᱟ᱾ ᱴᱟ ᱵᱟ ᱣᱟ ᱦᱟ᱾ ᱱᱚᱝᱠᱟ ᱠᱚ ᱜᱟᱵᱟᱱ ᱟᱛᱮ ᱫᱚ ᱱᱚᱝᱠᱟ ᱠᱚ ᱟᱲᱟᱝᱚᱜᱼᱟ, ᱦᱮᱸ᱾ ᱤᱱᱟᱹ ᱯᱚᱨᱮ ᱫᱚ ᱟᱹᱲᱟᱹ ᱠᱚᱵᱚᱱ ᱜᱟᱵᱟᱱ ᱤᱫᱤ ᱠᱚᱣᱟ᱾ ᱵᱟᱵᱟ᱾ ᱵᱟᱵᱟ᱾ ᱟᱵ ᱟ ᱟᱵ ᱟ ᱵᱟᱵᱟ᱾ ᱟᱵ ᱟ ᱟᱵ ᱟ ᱵᱟᱵᱟ᱾ ᱫᱟᱫᱟ᱾ ᱟᱫ ᱟ ᱟᱫ ᱟ ᱫᱟᱫᱟ᱾ ᱟᱫ ᱟ ᱟᱫ ᱟ ᱫᱟᱫᱟ᱾ ᱫᱟᱠᱟ᱾ ᱫᱟᱠᱟ᱾ ᱟᱫ ᱟ ᱟᱠ ᱟ ᱫᱟᱠᱟ᱾ ᱟᱫ ᱟ ᱟᱠ ᱟ ᱫᱟᱠᱟ᱾ ᱠᱟᱴᱟ᱾ ᱠᱟᱴᱟ᱾ ᱟᱠ ᱟ ᱟᱠ ᱟ ᱠᱟᱴᱟ᱾ ᱟᱠ ᱟ ᱟᱠ ᱟ ᱠᱟᱴᱟ᱾ ᱵᱟᱱᱟᱢ᱾ ᱵᱟᱱᱟᱢ᱾ ᱟᱵ ᱟ ᱟᱱ ᱟ ᱟᱢ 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 ᱵᱟᱱᱟᱢ᱾ ᱢᱟᱨᱟᱜ᱾ ᱢᱟᱨᱟᱜ᱾ ᱟᱢ ᱟ ᱟᱨ ᱟ ᱟᱜ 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 ᱢᱟᱨᱟᱜ᱾ ᱡᱟᱞᱟᱢ᱾ ᱡᱟᱞᱟᱢ᱾ ᱟᱡ ᱟ ᱟᱞ ᱟ ᱟᱢ ᱡᱟᱞᱟᱢ᱾ ᱟᱡ ᱟ ᱟᱞ ᱟ ᱟᱢ ᱡᱟᱞᱟᱢ᱾ ᱞᱟᱢᱟ᱾ ᱞᱟᱢᱟ᱾ ᱟᱞ ᱟ ᱟᱢ ᱟ ᱟᱜ ᱞᱟᱢᱟ᱾ ᱱᱚᱝᱠᱟ ᱠᱚ ᱜᱟᱵᱟᱱᱚᱜᱼᱟ᱾ ᱱᱚᱣᱟ ᱠᱚ ᱡᱩᱫᱤ ᱵᱟᱵᱚᱱ ᱪᱮᱫᱟ, ᱮᱱᱠᱷᱟᱱ ᱫᱚ ᱜᱟᱵᱟᱱ ᱠᱚᱵᱚᱱ ᱞᱟᱹᱭ ᱫᱟᱲᱮᱭᱟᱜᱼᱟ? ᱵᱟᱵᱚᱱ ᱞᱟᱹᱭ ᱫᱟᱲᱮᱭᱟᱜᱼᱟ᱾ ᱟᱵᱚ ᱢᱮᱴᱨᱤᱠ ᱵᱚᱱ ᱯᱟᱥ ᱤᱫᱤᱭᱟ, ᱤᱱᱴᱟᱨ ᱵᱚᱱ ᱯᱟᱥ ᱤᱫᱤᱭᱟ, ᱜᱨᱮᱡᱩᱭᱮᱥᱚᱱ ᱵᱚᱱ ᱠᱚᱢᱯᱞᱤᱴᱟ, ᱦᱟᱱᱛᱮ PhD, MPhil ᱟᱵᱚᱱ, ᱮᱱᱛᱮ ᱱᱚᱣᱟ ᱜᱟᱵᱟᱱ ᱫᱚ ᱵᱟᱵᱚᱱ ᱞᱟᱹᱭ ᱫᱟᱲᱮᱭᱟᱜᱼᱟ᱾ ᱚᱱᱟ ᱤᱫᱤ ᱠᱟᱛᱮ ᱱᱚᱣᱟ ᱠᱚ ᱜᱟᱵᱟᱱ ᱠᱚ ᱟᱹᱰᱤ ᱪᱮᱫᱚᱜ ᱫᱚᱨᱠᱟᱨ ᱠᱟᱱᱟ᱾ ᱦᱮᱸ, ᱱᱚᱣᱟ ᱠᱚ ᱪᱮᱫᱚᱜ ᱞᱟᱹᱜᱤᱫ ᱜᱩᱨᱩ ᱜᱚᱢᱠᱮ ᱚᱞ ᱟᱠᱟᱫᱼᱟᱭ᱾ ᱱᱚᱣᱟ ᱠᱚ ᱯᱚᱛᱚᱵ ᱨᱮ ᱚᱞ ᱜᱤᱰᱤ ᱚᱞ ᱫᱚ ᱵᱟᱭ ᱚᱞ ᱟᱠᱟᱫᱼᱟ᱾ ᱱᱚᱣᱟ ᱠᱚ ᱟᱵᱚ ᱵᱚᱱ ᱯᱟᱲᱦᱟᱣ ᱫᱟᱲᱮ ᱞᱮᱱᱟ, ᱜᱟᱵᱟᱱ ᱠᱚ ᱵᱚᱱ ᱜᱟᱵᱟᱱ ᱫᱟᱲᱮᱭᱟᱠᱚᱣᱟ᱾ ᱦᱮᱸ, ᱡᱟᱦᱟᱱᱟᱜ ᱟᱹᱲᱟᱹ ᱠᱚᱵᱚᱱ ᱜᱟᱵᱟᱱ ᱫᱟᱲᱮᱭᱟᱜᱼᱟ᱾ ᱵᱟᱠᱷᱟᱱ ᱚᱞ ᱜᱮᱵᱚᱱ ᱚᱞ ᱫᱟᱲᱮᱭᱟᱜᱼᱟ, ᱢᱮᱱᱠᱷᱟᱱ ᱚᱞ ᱞᱮᱠᱟᱛᱮ ᱨᱚᱲ ᱫᱚ ᱵᱟᱵᱚᱱ ᱫᱟᱲᱮᱭᱟᱜᱼᱟ᱾ ᱱᱚᱣᱟ ᱠᱚ ᱡᱩᱫᱤ ᱵᱟᱵᱚᱱ ᱦᱮᱣᱟ ᱠᱚᱜᱼᱟ, ᱱᱚᱣᱟ ᱠᱚ ᱡᱩᱫᱤ ᱵᱟᱵᱚᱱ ᱯᱟᱹᱨᱠᱟᱹᱜᱼᱟ, ᱮᱱᱠᱷᱟᱱ ᱵᱚᱱ ᱞᱟᱹᱭ ᱫᱟᱲᱮᱭᱟᱜᱼᱟ? ᱵᱟᱵᱚᱱ ᱞᱟᱹᱭ ᱫᱟᱲᱮᱭᱟᱜᱼᱟ᱾